ᱫᱟᱭᱟ ᱠᱟᱛᱮ ᱛᱤᱥ ᱦᱚᱸ ᱢᱤᱫᱴᱤᱡ ᱥᱴᱩᱰᱮᱱᱴ ᱥᱮ ᱯᱟᱹᱴᱷᱩᱣᱟᱹ ᱜᱚᱡ ᱠᱟᱛᱮ ᱢᱟᱨᱫᱟᱱᱤ ᱫᱚ ᱟᱞᱚᱯᱮ ᱩᱫᱩᱜ ᱛᱟᱯᱮᱭᱟ᱾ ᱩᱱᱟᱹᱜ ᱡᱩᱫᱤ ᱯᱩᱨᱩᱥᱚᱛᱛᱚ ᱥᱮ ᱢᱟᱨᱫᱟᱱᱤ ᱩᱫᱩᱜ ᱨᱮᱱᱟᱜ ᱤᱪᱪᱷᱟᱹ ᱢᱮᱱᱟᱜ ᱛᱟᱯᱮᱭᱟ, ᱮᱱᱠᱷᱟᱱ ᱥᱚᱢᱟᱡᱽ ᱨᱮᱱᱟᱜ ᱱᱟᱱᱟ ᱦᱩᱱᱟᱹᱨ ᱠᱟᱹᱢᱤ ᱢᱮᱱᱟᱜᱼᱟ, ᱚᱱᱟ ᱠᱚ ᱠᱚᱨᱟᱣ ᱠᱟᱛᱮ ᱢᱟᱨᱫᱟᱱᱤ ᱩᱫᱩᱜ ᱛᱟᱯᱮ᱾ ᱢᱤᱫᱴᱟᱝ ᱥᱴᱩᱰᱮᱱᱴ ᱜᱚᱡ ᱠᱟᱛᱮ ᱫᱚ ᱢᱟᱨᱫᱟᱱᱤ ᱫᱚ ᱛᱤᱥ ᱦᱚᱸ ᱟᱞᱚᱯᱮ ᱩᱫᱩᱜ ᱛᱟᱯᱮᱭᱟ᱾ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱵᱟᱨᱥᱤᱧ ᱯᱮ ᱢᱟᱦᱟ ᱞᱟᱦᱟ ᱱᱚᱨᱛᱷ ᱵᱮᱝᱜᱚᱞ ᱤᱭᱩᱱᱤᱵᱷᱟᱨᱥᱤᱴᱤ ᱨᱮᱱ ᱩᱛᱛᱚᱢ ᱢᱟᱨᱰᱤ ᱧᱩᱛᱩᱢᱟᱱ ᱢᱤᱫ ᱯᱟᱹᱴᱷᱩᱣᱟᱹ, ᱡᱟᱦᱟᱸᱭ ᱫᱚ ᱦᱤᱥᱴᱨᱤ ᱥᱟᱵᱡᱮᱠᱴ ᱛᱮ ᱯᱷᱟᱥᱴ ᱥᱮᱢᱤᱥᱴᱟᱨ ᱨᱮ ᱚᱞᱚᱜ ᱠᱟᱱ ᱛᱟᱦᱮᱸ ᱠᱟᱱᱟ, ᱤᱭᱩᱱᱤᱵᱷᱟᱨᱥᱤᱴᱤ ᱨᱮᱱ ᱥᱳ ᱠᱚᱞᱰ ᱥᱤᱱᱤᱭᱟᱨ ᱫᱟᱫᱟ ᱠᱚ ᱱᱩᱭ ᱪᱮᱛᱟᱱ ᱫᱤᱱᱮᱨ ᱯᱚᱨ ᱫᱤᱱ ᱢᱮᱱᱴᱟᱞᱤ ᱮᱱᱰ ᱯᱷᱤᱡᱤᱠᱟᱞᱤ ᱦᱮᱨᱟᱥᱢᱮᱱᱴ ᱥᱮ ᱴᱚᱨᱪᱟᱨ ᱠᱷᱟᱹᱛᱤᱨ ᱩᱛᱛᱚᱢ ᱢᱟᱨᱰᱤ ᱵᱟᱹᱵᱩ ᱢᱩᱪᱟᱹᱫ ᱨᱮ ᱥᱩᱭᱥᱟᱭᱤᱰ ᱛᱮᱠᱚ ᱵᱟᱫᱽᱫᱷᱚ ᱦᱚᱪᱚ ᱠᱮᱫᱮᱭᱟ᱾ ᱡᱩᱫᱤᱭᱳ ᱱᱚᱣᱟ ᱫᱚ ᱵᱮᱝᱜᱚᱞ ᱯᱚᱱᱚᱛ ᱨᱮ ᱯᱷᱟᱥᱴ ᱤᱱᱥᱤᱰᱮᱱᱴ ᱫᱚ ᱵᱟᱝ ᱠᱟᱱᱟ, ᱠᱤᱪᱷᱩ ᱫᱤᱱ ᱢᱟᱲᱟᱝ ᱜᱮ ᱠᱳᱞᱠᱟᱛᱟ ᱡᱟᱫᱚᱵᱯᱩᱨ ᱤᱭᱩᱱᱤᱵᱷᱟᱨᱥᱤᱴᱤ ᱨᱮᱦᱚᱸ ᱥᱚᱯᱱᱚᱫᱤᱯ ᱧᱩᱛᱩᱢᱟᱱ ᱢᱤᱫ ᱯᱟᱹᱴᱷᱩᱣᱟᱹ ᱦᱚᱸ ᱱᱚᱝᱠᱟ ᱠᱟᱛᱮ ᱜᱮᱠᱚ ᱜᱚᱡ ᱞᱮᱫᱮ ᱛᱟᱦᱮᱸᱫ᱾ ᱱᱚᱜᱼᱚᱭ ᱡᱮ ᱠᱚᱞᱮᱡᱽ ᱤᱭᱩᱱᱤᱵᱷᱟᱨᱥᱤᱴᱤ ᱠᱚᱨᱮ ᱡᱟᱦᱟᱸᱭ ᱨᱮᱜᱤᱝ ᱯᱮ ᱥᱟᱯᱳᱨᱴ ᱫᱟ ᱥᱮ ᱨᱮᱜᱤᱝ ᱯᱮ ᱠᱚᱨᱟᱣ ᱫᱟ, ᱩᱱᱠᱩ ᱦᱚᱲ ᱠᱚᱴᱷᱮᱱ ᱤᱧᱟᱹᱜ ᱢᱤᱫᱴᱟᱝ ᱠᱩᱠᱞᱤ, ᱟᱪᱪᱷᱟ, ᱟᱯᱮ ᱠᱚᱞᱮᱡᱽ ᱤᱭᱩᱱᱤᱵᱷᱟᱨᱥᱤᱴᱤ ᱠᱚᱨᱮ ᱪᱮᱫ ᱞᱟᱹᱜᱤᱫ ᱯᱮ ᱪᱟᱞᱟᱜ ᱠᱟᱱᱟ? ᱚᱞᱚᱜ ᱯᱟᱲᱦᱟᱣ ᱞᱟᱹᱜᱤᱫ ᱥᱮ ᱢᱟᱭᱟᱢ ᱡᱚᱢ ᱞᱟᱹᱜᱤᱫ? ᱡᱩᱫᱤ ᱚᱞᱚᱜ ᱯᱟᱲᱦᱟᱣ ᱞᱟᱹᱜᱤᱫ ᱯᱮ ᱥᱮᱱ ᱟᱠᱟᱱᱟ, ᱛᱟᱦᱚᱞᱮᱧ ᱞᱟᱹᱭᱟ ᱱᱤᱡᱮᱨᱟᱜ ᱠᱟᱹᱢᱤ ᱱᱤᱡᱮᱛᱮ ᱠᱚᱨᱟᱣ ᱛᱟᱵᱚᱱ ᱯᱮ᱾ ᱚᱠᱚᱭ ᱪᱮᱫ ᱮ ᱪᱤᱠᱟᱹᱭᱮᱫᱟ ᱵᱟᱭ ᱪᱤᱠᱟᱹᱭᱮᱫᱟ, ᱚᱱᱟ ᱫᱚ ᱧᱮᱞ ᱨᱮᱱᱟᱜ ᱚᱠᱚᱭ ᱟᱢ ᱫᱚ ᱫᱚᱨᱠᱟᱨ ᱫᱚ ᱵᱟᱹᱱᱩᱜ ᱛᱟᱢᱟ᱾ ᱟᱨ ᱡᱩᱫᱤ ᱢᱟᱭᱟᱢ ᱡᱚᱢᱮᱢ ᱪᱟᱞᱟᱣ ᱟᱠᱟᱱᱟ, ᱛᱟᱦᱚᱞᱮ ᱤᱧ ᱫᱩᱧ ᱞᱟᱹᱭᱟ ᱟᱢ ᱫᱚ ᱢᱤᱫᱴᱟᱝ ᱵᱷᱩᱞ ᱡᱟᱭᱜᱟᱢ ᱥᱮᱴᱮᱨ ᱟᱠᱟᱱᱟ᱾ ᱠᱚᱞᱮᱡᱽ ᱤᱭᱩᱱᱤᱵᱷᱟᱨᱥᱤᱴᱤ ᱠᱚᱨᱮ ᱫᱚ ᱚᱞᱚᱜ ᱯᱟᱲᱦᱟᱣ ᱦᱩᱭᱩᱜᱼᱟ, ᱚᱸᱰᱮ ᱫᱚ ᱢᱟᱭᱟᱢ ᱱᱤᱭᱮ ᱠᱷᱮᱞ ᱫᱚ ᱵᱟᱝ ᱦᱩᱭᱩᱜᱼᱟ᱾ ᱨᱮᱜᱤᱝ ᱡᱟᱦᱟᱸᱭ ᱠᱚ ᱠᱚᱨᱟᱣᱟ, ᱩᱱᱠᱩ ᱫᱚ ᱛᱤᱥ ᱦᱚᱸ ᱱᱚᱨᱢᱟᱞ ᱥᱮ ᱥᱩᱥᱛᱷᱚ ᱢᱚᱥᱛᱤᱥᱠᱚ ᱨᱮᱱ ᱦᱚᱲ ᱥᱮ ᱥᱴᱩᱰᱮᱱᱴ ᱫᱚ ᱵᱟᱝ ᱠᱟᱱᱟ ᱠᱚ᱾ ᱡᱟᱦᱟᱸᱭ ᱨᱮᱜᱤᱝ ᱠᱚ ᱠᱩᱥᱤᱭᱟᱜᱼᱟ ᱥᱮ ᱨᱮᱜᱤᱝ ᱠᱚ ᱠᱚᱨᱟᱣᱟ, ᱩᱱᱠᱩ ᱥᱴᱩᱰᱮᱱᱴ ᱠᱚᱫᱚ ᱟᱹᱰᱤ ᱞᱚᱜᱚᱱ ᱥᱟᱭᱠᱟᱴᱨᱤᱠ ᱴᱷᱮᱱ ᱥᱮ ᱢᱚᱱᱳᱵᱤᱜᱽᱜᱟᱱ ᱴᱷᱮᱱ ᱴᱨᱤᱴᱢᱮᱱᱴ ᱦᱟᱛᱟᱣ ᱞᱟᱹᱠᱛᱤ ᱠᱟᱱ ᱛᱟᱠᱚᱣᱟ᱾ ᱟᱨ ᱡᱩᱫᱤ ᱱᱩᱠᱩ ᱥᱟᱭᱠᱟᱴᱨᱤᱠ ᱴᱷᱮᱱ ᱴᱨᱤᱴᱢᱮᱱᱴ ᱡᱩᱫᱤ ᱵᱟᱝ ᱯᱮ ᱦᱟᱛᱟᱣ ᱦᱚᱪᱚ ᱠᱚᱣᱟ, ᱛᱟᱦᱚᱞᱮ ᱦᱟᱯᱮᱱ ᱫᱤᱱ ᱨᱮ ᱥᱮ ᱤᱱ ᱯᱷᱤᱭᱩᱪᱟᱨ ᱨᱮ ᱚᱲᱟᱜ ᱦᱚᱲ ᱟᱨ ᱵᱟᱝᱠᱷᱟᱱ ᱟᱛᱳ ᱨᱮᱱ ᱡᱟᱦᱟᱸᱭ ᱜᱮᱠᱚ ᱢᱟᱨᱰᱟᱨ ᱠᱚᱣᱟ᱾ ᱟᱹᱰᱤ ᱢᱟᱨᱟᱝ ᱢᱟᱨᱟᱝ ᱰᱤᱜᱽᱨᱤ ᱫᱷᱟᱨᱤ ᱦᱚᱲ ᱠᱚ ᱴᱷᱮᱱᱤᱧ ᱟᱸᱡᱚᱢ ᱟᱠᱟᱫᱟ, ᱵᱟᱝᱢᱟ ᱢᱤᱫᱴᱤᱡ ᱱᱟᱣᱟ ᱥᱴᱩᱰᱮᱱᱴ ᱡᱩᱫᱤᱢ ᱨᱮᱜᱤᱝ ᱮᱭᱟ, ᱩᱱᱤ ᱫᱚ ᱟᱹᱰᱤ ᱜᱮ ᱥᱢᱟᱨᱴᱚᱜᱼᱟᱭ᱾ ᱤᱧ ᱚᱱᱠᱟᱱ ᱯᱷᱮᱠ ᱰᱤᱜᱽᱨᱤ ᱫᱷᱟᱨᱤ ᱦᱚᱲ ᱠᱚ ᱴᱷᱮᱱ ᱤᱧᱟᱹᱜ ᱢᱤᱫᱴᱟᱝ ᱠᱩᱠᱞᱤ, ᱟᱪᱪᱷᱟ, ᱚᱠᱚᱭ ᱥᱴᱩᱰᱮᱱᱴ ᱮ ᱥᱢᱟᱨᱴᱚᱜᱼᱟᱭ ᱥᱮ ᱵᱟᱭ ᱥᱢᱟᱨᱴᱚᱜᱼᱟᱭ, ᱚᱱᱟ ᱨᱮᱱᱟᱜ ᱫᱟᱭᱤᱛᱛᱚ ᱠᱤ ᱮᱰᱩᱠᱮᱥᱚᱱ ᱰᱤᱯᱟᱨᱴᱢᱮᱱᱴ ᱟᱯᱮ ᱮᱢ ᱠᱟᱜ ᱯᱮᱭᱟᱭ? ᱟᱥᱚᱞ ᱠᱟᱛᱷᱟ ᱫᱚ ᱦᱩᱭᱩᱜ ᱠᱟᱱᱟ, ᱟᱯᱮ ᱨᱮᱱ ᱥᱤᱱᱤᱭᱟᱨ ᱟᱯᱮ ᱠᱚ ᱨᱮᱜᱤᱝ ᱠᱟᱜ ᱯᱮᱭᱟ, ᱚᱱᱟ ᱠᱷᱟᱹᱛᱤᱨ ᱛᱮ ᱟᱯᱮ ᱨᱮᱱ ᱡᱩᱱᱤᱭᱟᱨ ᱠᱚ ᱢᱟᱨᱰᱟᱨ ᱠᱟᱛᱮ ᱚᱱᱟ ᱨᱮᱱᱟᱜ ᱨᱤᱵᱷᱮᱧᱡᱽ ᱥᱮ ᱯᱨᱚᱛᱤᱥᱳᱫᱷ ᱯᱮ ᱦᱟᱛᱟᱣ ᱮᱫᱟ᱾ ᱟᱯᱮ ᱡᱮᱢᱚᱱ ᱵᱷᱩᱞ ᱯᱮ ᱠᱚᱨᱟᱣ ᱠᱟᱫᱟ, ᱟᱯᱮ ᱨᱮᱱ ᱥᱤᱱᱤᱭᱟᱨ ᱫᱟᱫᱟ ᱠᱚᱦᱚᱸ ᱥᱮᱢ ᱵᱷᱩᱞ ᱜᱮᱠᱚ ᱠᱚᱨᱟᱣ ᱠᱟᱫᱟ᱾ ᱟᱞᱮ ᱦᱚᱸᱞᱮ ᱚᱞᱚᱜ ᱯᱟᱲᱦᱟᱣ ᱠᱟᱱᱟ, ᱟᱞᱮ ᱫᱚ ᱚᱠᱚᱭᱟᱜ ᱠᱷᱚᱛᱤ ᱠᱟᱛᱮ ᱫᱚ ᱰᱤᱜᱽᱨᱤ ᱫᱚ ᱵᱟᱝᱞᱮ ᱦᱟᱛᱟᱣ ᱠᱟᱫᱟ᱾ ᱤᱧ ᱱᱤᱡᱮ ᱡᱟᱦᱟᱸᱭ ᱜᱤᱫᱽᱨᱟᱹ ᱨᱮᱸᱜᱮᱡ ᱜᱮᱭᱟ ᱠᱚ, ᱵᱳᱭ ᱠᱷᱟᱛᱟ ᱵᱟᱝ ᱠᱚ ᱠᱤᱨᱤᱧ ᱫᱟᱲᱮᱭᱟᱜ ᱛᱟᱦᱮᱸᱫ, ᱤᱧ ᱤᱧᱟᱹᱜ ᱵᱳᱭ ᱮᱢ ᱠᱟᱛᱮ ᱩᱱᱠᱩ ᱜᱤᱫᱽᱨᱟᱹᱧ ᱥᱟᱦᱟᱡᱽᱡᱚ ᱟᱠᱟᱫ ᱠᱚᱣᱟ᱾ ᱟᱯᱮ ᱞᱮᱠᱟ ᱫᱚ ᱤᱧ ᱫᱚ ᱚᱠᱚᱭ ᱦᱚᱸ ᱚᱱᱠᱟᱱ ᱥᱩᱡᱳᱜᱽ ᱧᱟᱢ ᱠᱟᱛᱮ ᱚᱠᱚᱭ ᱦᱚᱸ ᱨᱮᱜᱤᱝ ᱫᱚ ᱵᱟᱹᱧ ᱠᱚᱨᱟᱣ ᱟᱠᱟᱫ ᱠᱚᱣᱟ᱾ ᱢᱤᱫᱴᱟᱝ ᱜᱤᱫᱽᱨᱟᱹ ᱛᱤᱱᱟᱹᱜ ᱠᱩᱠᱢᱩ ᱥᱮ ᱟᱥᱟ ᱟᱠᱟᱝᱠᱷᱟ ᱛᱟᱦᱮᱱ ᱛᱟᱭ ᱠᱷᱟᱹᱛᱤᱨ ᱛᱮᱜᱮ ᱵᱤᱨᱫᱟᱹᱜᱟᱲ ᱨᱮᱱᱟᱜ ᱫᱩᱣᱟᱹᱨᱮ ᱞᱮᱵᱮᱫᱟᱭ᱾ ᱥᱟᱶᱛᱮ ᱟᱡᱨᱮᱱ ᱟᱭᱳᱼᱵᱟᱵᱟ ᱛᱟᱹᱠᱤᱱᱟᱜ ᱦᱚᱸ ᱠᱩᱠᱢᱩ ᱛᱟᱦᱮᱱ ᱛᱟᱹᱠᱤᱱᱟ ᱡᱮ ᱱᱤᱡᱮᱨᱮᱱ ᱜᱤᱫᱽᱨᱟᱹ ᱢᱤᱫᱴᱟᱝ ᱵᱷᱟᱜᱮ ᱯᱚᱡᱤᱥᱚᱱ ᱨᱮ ᱧᱮᱞ ᱨᱮᱱᱟᱜ᱾ ᱫᱟᱭᱟ ᱠᱟᱛᱮ ᱨᱮᱜᱤᱝ ᱧᱩᱛᱩᱢ ᱛᱮ ᱦᱚᱲ ᱨᱮᱱ ᱜᱤᱫᱽᱨᱟᱹ ᱟᱞᱚᱯᱮ ᱜᱚᱡ ᱠᱚᱣᱟ᱾ ᱥᱟᱱᱟᱢ ᱠᱚᱜᱮ ᱱᱚᱣᱟ ᱫᱚ ᱵᱟᱲᱟᱭ ᱠᱟᱜ ᱛᱟᱵᱚᱱ ᱯᱮ, ᱢᱤᱫᱴᱟᱝ ᱥᱴᱩᱰᱮᱱᱴ ᱮᱢ ᱜᱚᱡ ᱠᱮᱫᱮᱭᱟ ᱢᱟᱱᱮ ᱢᱤᱫᱴᱟᱝ ᱤᱱ ᱯᱷᱤᱭᱩᱪᱟᱨ ᱡᱮᱱᱟᱨᱮᱥᱚᱱ ᱮᱢ ᱪᱟᱵᱟ ᱠᱮᱫᱟ, ᱟᱨ ᱢᱤᱫᱴᱟᱝ ᱡᱮᱱᱟᱨᱮᱥᱚᱱ ᱮᱢ ᱪᱟᱵᱟ ᱠᱮᱫᱟ ᱢᱟᱱᱮ ᱫᱤᱥᱚᱢ ᱨᱮᱱᱟᱜ ᱥᱟᱶᱛᱮ ᱥᱚᱢᱟᱡᱽ ᱨᱮᱱᱟᱜ ᱟᱹᱰᱤ ᱢᱟᱨᱟᱝ ᱮᱢ ᱠᱷᱚᱛᱤ ᱠᱮᱫᱟ᱾ ᱟᱨ ᱥᱚᱢᱟᱡᱽ ᱨᱮᱱᱟᱜ ᱮᱢ ᱠᱷᱚᱛᱤ ᱠᱮᱫᱟ ᱢᱟᱱᱮ ᱟᱢ ᱱᱤᱡᱮ ᱛᱮᱜᱮ ᱱᱤᱡᱮᱨᱟᱜ ᱮᱢ ᱠᱷᱚᱛᱤ ᱠᱮᱫᱟ᱾ পশ্চিমবঙ্গের প্রশাসনের কাছে আমার বিনীত অনুরোধ, উত্তরবঙ্গ বিশ্ববিদ্যালয়ের ছাত্র উত্তম মার্ডির খুনিদের অবিলম্বে অ্যারেস্ট করুন এবং কঠোর শাস্তির ব্যবস্থা করুন। এবং তার সাথে পশ্চিমবঙ্গের শিক্ষামন্ত্রীর কাছে অনুরোধ, প্রত্যেকটি স্কুল, কলেজ এবং ইউনিভার্সিটিতে র্যাগিং মুক্ত ক্যাম্পাস তৈরি করুন। ᱡᱚᱦᱟᱨ᱾